24 ᱡᱮᱞᱟ ᱵᱷᱤᱛᱤᱨ ᱨᱮ 24 ᱜᱚᱴᱮᱡ ᱵᱷᱟᱥᱟ᱾ 24 ᱜᱚᱴᱮᱡ ᱵᱷᱟᱥᱟ ᱦᱮᱱᱟᱜᱼᱟ᱾ ᱚᱱᱟᱨᱮ ᱢᱤᱫᱴᱤᱡ ᱜᱮ ᱫᱤᱠᱠᱟᱛ ᱦᱩᱭᱩᱜ ᱠᱟᱱᱟ᱾ ᱚᱱᱟ ᱨᱮᱭᱟᱜ ᱱᱤᱭᱚᱢ ᱠᱟᱱᱟ, ᱡᱟᱦᱟᱸ ᱨᱟᱡᱽ ᱨᱮ ᱢᱮᱡᱚᱨᱤᱴᱤ ᱵᱷᱟᱥᱟ, ᱚᱱᱟ ᱩᱱᱤᱭᱟᱜ ᱜᱮ ᱨᱟᱡᱽ ᱵᱷᱟᱥᱟ ᱫᱚ ᱦᱩᱭᱩᱜᱼᱟ᱾ ᱢᱮᱱᱠᱷᱟᱱ ᱱᱚᱰᱮ ᱢᱤᱫᱴᱤᱡ ᱚᱱᱟ ᱫᱤᱠᱠᱟᱛ ᱦᱮᱱᱟᱜᱼᱟ᱾ ᱧᱮᱞ ᱟᱨ ᱥᱟᱱᱛᱟᱞ ᱢᱟ ᱡᱚᱛᱚ ᱠᱷᱚᱱ ᱡᱟᱹᱥᱛᱤ ᱢᱟ, ᱴᱨᱟᱭᱵᱟᱞ ᱨᱮ, ᱟᱹᱫᱤᱵᱟᱹᱥᱤ ᱨᱮᱢᱟ ᱡᱚᱛᱚ ᱠᱷᱚᱱ ᱡᱟᱹᱥᱛᱤ ᱥᱟᱱᱛᱟᱞ ᱜᱮ ᱢᱮᱱᱟᱜ ᱵᱚᱱᱟ᱾ ᱥᱟᱱᱛᱟᱞ ᱢᱮᱱᱟᱜ ᱵᱚᱱᱟ, ᱞᱮᱠᱤᱱ ᱟᱵᱚ ᱪᱷᱤᱴᱯᱷᱩᱴ ᱦᱮᱱᱟᱜ ᱵᱚᱱᱟ ᱥᱮ, ᱥᱟᱱᱛᱟᱞ ᱯᱟᱨᱜᱟᱱᱟ ᱦᱮᱱᱟᱜ ᱵᱚᱱᱟ, ᱱᱚᱰᱮ ᱠᱚᱞᱦᱟᱱ ᱨᱮ ᱦᱮᱱᱟᱜ ᱵᱚᱱᱟ᱾ ᱜᱟᱛᱮ ᱠᱚ, ᱢᱤᱫᱴᱮᱱ ᱛᱮᱦᱮᱧ ᱫᱚ ᱦᱚᱲ ᱵᱤᱫᱷᱟᱭᱚᱠ ᱫᱚ ᱵᱟᱝ, ᱢᱤᱫᱴᱮᱱ ᱰᱷᱚᱸᱲ ᱵᱤᱫᱷᱟᱭᱚᱠ ᱛᱮᱦᱮᱧ ᱫᱚᱵᱚᱱ ᱨᱚᱲ ᱞᱟᱭ ᱜᱮ᱾ ᱪᱮᱫᱟᱜ ᱵᱚᱱ ᱨᱚᱲᱮᱭᱟ? ᱪᱮᱫᱟᱜ ᱥᱮ ᱩᱱᱤ ᱩᱞᱴᱟᱹ ᱯᱩᱞᱴᱟᱹ ᱞᱮᱠᱟᱭ ᱨᱚᱲ ᱟᱠᱟᱜᱼᱟ᱾ ᱟᱨ ᱚᱱᱟ ᱩᱞᱴᱟᱹ ᱯᱩᱞᱴᱟᱹ ᱫᱚ ᱱᱚᱣᱟ ᱡᱮ ᱩᱱᱤ ᱱᱚᱣᱟᱭ ᱢᱮᱱ ᱟᱠᱟᱜᱼᱟ ᱡᱮ ᱡᱷᱟᱲᱠᱷᱚᱸᱰ ᱨᱮ ᱥᱟᱱᱛᱟᱞᱤ ᱨᱚᱲ ᱠᱚᱫᱚ ᱮᱠᱮᱱ ᱦᱟᱸᱜ ᱱᱚᱛᱮ ᱠᱚᱞᱦᱟᱱ ᱥᱮᱫ ᱢᱮᱱᱟᱜ ᱠᱚᱣᱟ ᱟᱨ ᱱᱚᱛᱮ ᱥᱟᱱᱛᱟᱞ ᱯᱟᱨᱜᱟᱱᱟ ᱥᱮᱫ ᱢᱮᱱᱟᱜ ᱠᱚᱣᱟ, ᱚᱱᱟ ᱠᱷᱚᱱ ᱮᱴᱟᱜ ᱥᱮᱫ ᱫᱚ ᱵᱟᱹᱱᱩᱜ ᱠᱚᱣᱟ᱾ ᱢᱮᱱᱠᱷᱟᱱ ᱩᱱᱤ ᱰᱷᱚᱸᱲ ᱵᱤᱫᱷᱟᱭᱚᱠ, ᱦᱚᱲ ᱵᱤᱫᱷᱟᱭᱚᱠ ᱠᱟᱱ ᱜᱮᱭᱟ, ᱢᱮᱱᱠᱷᱟᱱ ᱤᱧ ᱫᱚ ᱰᱷᱚᱸᱲ ᱵᱤᱫᱷᱟᱭᱚᱠ ᱤᱧ ᱢᱮᱛᱟᱭ ᱠᱟᱱᱟ, ᱱᱤᱭᱟᱹ ᱵᱟᱰᱟᱭ ᱵᱟᱹᱱᱩᱜ ᱛᱟᱭᱟ, ᱱᱚᱣᱟ ᱡᱷᱟᱲᱠᱷᱚᱸᱰ ᱯᱚᱱᱚᱛ ᱨᱮ ᱮᱴᱟᱜ ᱥᱮᱫ ᱦᱚᱸ ᱥᱟᱱᱛᱟᱞᱤ ᱯᱟᱹᱨᱥᱤ ᱨᱚᱲ ᱦᱚᱲ ᱢᱮᱱᱟᱜ ᱠᱚᱣᱟ᱾ ᱟᱨ ᱥᱟᱱᱛᱟᱞᱤ ᱯᱟᱹᱨᱥᱤ ᱡᱩᱫᱤ ᱯᱩᱨᱟᱹ ᱡᱷᱟᱲᱠᱷᱚᱸᱰ ᱨᱮ ᱵᱟᱹᱱᱩᱜ ᱠᱚ ᱨᱮᱦᱚᱸ ᱨᱚᱲ ᱠᱚ, ᱮᱱᱛᱮ ᱨᱮᱦᱚᱸ ᱥᱟᱱᱛᱟᱞᱤ ᱯᱟᱹᱨᱥᱤ ᱵᱮᱱᱟᱣ ᱞᱟᱹᱠᱛᱤ ᱠᱟᱱᱟ ᱱᱚᱰᱮᱱᱟᱜ ᱨᱟᱡᱽ ᱯᱟᱹᱨᱥᱤ᱾ ᱪᱮᱫᱟᱜ ᱥᱮ ᱡᱩᱫᱤ ᱥᱟᱱᱛᱟᱞᱤ ᱯᱟᱹᱨᱥᱤ ᱨᱚᱲ ᱮᱴᱟᱜ ᱥᱮᱫ ᱵᱟᱹᱱᱩᱜ ᱠᱚ ᱨᱮᱦᱚᱸ, ᱢᱮᱱᱠᱷᱟᱱ ᱚᱸᱰᱮ ᱢᱩᱱᱰᱟᱹᱨᱤ ᱯᱟᱹᱨᱥᱤ ᱨᱚᱲ ᱦᱚᱲ ᱢᱮᱱᱟᱜ ᱠᱚᱣᱟ, ᱦᱳ ᱯᱟᱹᱨᱥᱤ ᱨᱚᱲ ᱦᱚᱲ ᱢᱮᱱᱟᱜ ᱠᱚᱣᱟ, ᱟᱨ ᱠᱩᱲᱩᱠᱷ ᱯᱟᱹᱨᱥᱤ ᱨᱚᱲ ᱦᱚᱲ ᱢᱮᱱᱟᱜ ᱠᱚᱣᱟ᱾ ᱟᱨ ᱡᱚᱛᱚ ᱪᱮᱫᱟᱜ ᱵᱟᱵᱚᱱ ᱵᱮᱱᱟᱣ ᱫᱟᱲᱮᱭᱟᱜᱼᱟ ᱥᱟᱱᱟᱢ ᱫᱚ ᱨᱟᱡᱽ ᱯᱟᱹᱨᱥᱤ ᱫᱚ? ᱢᱮᱱᱠᱷᱟᱱ ᱢᱤᱫᱴᱮᱱ ᱛᱚ ᱟᱹᱫᱤᱵᱟᱹᱥᱤ ᱯᱟᱹᱨᱥᱤ ᱢᱚᱫᱽᱫᱷᱮ ᱨᱮᱵᱚᱱ ᱵᱮᱱᱟᱣ ᱫᱟᱲᱮᱭᱟᱜᱼᱟ ᱨᱟᱡᱽ ᱯᱟᱹᱨᱥᱤ, ᱟᱨ ᱚᱱᱟ ᱫᱚ ᱥᱟᱱᱛᱟᱞᱤ ᱯᱟᱹᱨᱥᱤ ᱵᱚᱱ ᱵᱮᱱᱟᱣ ᱫᱟᱲᱮᱭᱟᱜᱼᱟ᱾ ᱪᱮᱫᱟᱜ ᱥᱮ ᱱᱚᱣᱟ ᱡᱷᱟᱲᱠᱷᱚᱸᱰ ᱯᱚᱱᱚᱛ ᱨᱮ ᱥᱟᱱᱛᱟᱞᱤ ᱯᱟᱹᱨᱥᱤ ᱜᱮ ᱱᱚᱝᱠᱟᱱᱟᱜ ᱯᱟᱹᱨᱥᱤ ᱠᱟᱱᱟ ᱡᱟᱦᱟᱸ ᱫᱚ ᱥᱚᱝᱵᱤᱫᱷᱟᱱ ᱨᱮᱱᱟᱜ 8ᱣᱤ ᱚᱱᱩᱥᱩᱪᱤ ᱨᱮ ᱚᱸᱰᱮ ᱠᱚ ᱚᱞ ᱟᱠᱟᱫᱼᱟ ᱠᱚ᱾ ᱥᱚᱝᱵᱤᱫᱷᱟᱱ ᱨᱮᱱᱟᱜ ᱤᱨᱟᱹᱞᱟᱜ ᱫᱷᱟᱯ ᱨᱮ ᱚᱸᱰᱮ ᱟᱸᱜᱚᱪ ᱟᱠᱟᱱ ᱛᱟᱵᱚᱱᱟ ᱱᱚᱣᱟ ᱥᱟᱱᱛᱟᱞᱤ ᱯᱟᱹᱨᱥᱤ᱾ ᱟᱨ ᱚᱱᱟ ᱤᱭᱟᱹᱛᱮ ᱦᱳ, ᱢᱩᱱᱰᱟᱨᱤ, ᱠᱩᱲᱩᱠᱷ ᱠᱷᱚᱱ ᱫᱚ ᱱᱩᱭᱟᱜ ᱜᱮ ᱫᱟᱣᱮᱫᱟᱨᱤ ᱵᱮᱱᱟᱜ ᱠᱟᱱᱟ ᱡᱮ ᱱᱚᱣᱟ ᱡᱷᱟᱲᱠᱷᱚᱸᱰ ᱯᱚᱱᱚᱛ ᱨᱮ ᱱᱚᱰᱮᱱᱟᱜ ᱨᱟᱡᱽ ᱯᱟᱹᱨᱥᱤ ᱵᱮᱱᱟᱜ᱾ ᱟᱨ ᱩᱱᱠᱩ ᱦᱚᱸ ᱪᱮᱫ ᱦᱚᱸ ᱵᱟᱠᱚ ᱢᱮᱱᱮᱫᱼᱟ᱾ ᱱᱚᱣᱟ ᱠᱩᱲᱩᱠᱷ ᱨᱚᱲ ᱠᱚ, ᱦᱳ ᱨᱚᱲ ᱠᱚ, ᱢᱩᱱᱰᱟᱨᱤ ᱨᱚᱲ ᱠᱚ, ᱩᱱᱠᱩ ᱦᱚᱸ ᱱᱚᱣᱟ ᱠᱚ ᱥᱣᱤᱠᱟᱨᱮᱫ ᱜᱮᱭᱟ᱾ ᱢᱮᱱᱮᱫᱼᱟ ᱠᱚ ᱦᱤᱱᱫᱤ ᱠᱷᱚᱱ ᱫᱚ ᱱᱟᱯᱟᱭ ᱡᱮ ᱟᱵᱚᱣᱟᱜ ᱟᱹᱫᱤᱵᱟᱹᱥᱤ ᱯᱟᱹᱨᱥᱤ ᱵᱮᱱᱟᱜ ᱢᱟ᱾ ᱟᱨ ᱦᱳ ᱢᱟ ᱟᱵᱚ ᱥᱟᱱᱛᱟᱞᱤ ᱧᱚᱜ ᱞᱮᱠᱟ ᱠᱚ ᱨᱚᱲᱟ, ᱠᱩᱲᱩᱠᱷ ᱦᱚᱸ ᱟᱵᱚ ᱥᱟᱱᱛᱟᱞᱤ ᱧᱚᱜ ᱞᱮᱠᱟ ᱠᱚ ᱨᱚᱲᱟ, ᱢᱩᱱᱰᱟᱨᱤ ᱦᱚᱸ ᱟᱵᱚ ᱧᱚᱜ ᱞᱮᱠᱟ ᱠᱚ ᱨᱚᱲᱟ᱾ ᱛᱚᱵᱮ ᱪᱮᱫ ᱫᱤᱠᱠᱟᱛ ᱢᱮᱱᱟᱜᱼᱟ ᱥᱟᱱᱛᱟᱞᱤ ᱯᱟᱹᱨᱥᱤ ᱨᱟᱡᱽ ᱯᱟᱹᱨᱥᱤ ᱵᱮᱱᱟᱣ ᱨᱮᱱᱟᱜ? ᱪᱮᱫ ᱜᱮ ᱫᱤᱠᱠᱟᱛ ᱵᱟᱹᱱᱩᱜᱼᱟ, ᱵᱮᱱᱟᱣ ᱫᱟᱲᱮᱜ ᱜᱮᱭᱟ᱾ ᱟᱨ ᱩᱱᱤ ᱰᱷᱚᱸᱲ ᱵᱤᱫᱷᱟᱭᱚᱠ ᱤᱧ ᱢᱮᱛᱟᱭᱟ ᱡᱮ, ᱩᱱᱤ ᱰᱷᱚᱸᱲ ᱵᱤᱫᱷᱟᱭᱚᱠ ᱱᱚᱣᱟᱧ ᱢᱮᱛᱟᱭᱟ ᱡᱮ ᱩᱛᱛᱚᱨᱤ ᱪᱷᱳᱴᱳᱱᱟᱜᱽᱯᱩᱨ ᱨᱮᱦᱚᱸ ᱟᱹᱰᱤᱜᱟᱱ ᱥᱟᱱᱛᱟᱞᱤ ᱨᱚᱲ ᱦᱚᱲ ᱢᱮᱱᱟᱜ ᱠᱚᱣᱟ᱾ ᱴᱩᱱᱰᱤ ᱵᱤᱫᱷᱟᱱ ᱥᱚᱵᱷᱟ ᱫᱚ, ᱱᱚᱣᱟ ᱫᱚ ᱥᱟᱱᱛᱷᱟᱞ ᱯᱟᱨᱜᱟᱱᱟ ᱨᱮᱫᱚ ᱵᱟᱹᱱᱩᱜᱼᱟ, ᱠᱚᱞᱦᱟᱱ ᱨᱮᱫᱚ ᱵᱟᱹᱱᱩᱜᱼᱟ, ᱱᱚᱣᱟ ᱫᱚ ᱩᱛᱛᱚᱨᱤ ᱪᱷᱳᱴᱳᱱᱟᱜᱽᱯᱩᱨ ᱨᱮ ᱢᱮᱱᱟᱜᱼᱟ᱾ ᱚᱸᱰᱮ ᱟᱹᱰᱤ ᱡᱟᱹᱥᱛᱤ ᱢᱮᱱᱟᱜ ᱠᱚᱣᱟ ᱦᱚᱲ ᱨᱚᱲ ᱦᱚᱲ, ᱥᱟᱱᱛᱟᱞᱤ ᱨᱚᱲ ᱦᱚᱲ᱾ ᱥᱤᱸᱫᱽᱨᱤ ᱵᱤᱫᱷᱟᱱ ᱥᱚᱵᱷᱟ ᱨᱮ ᱟᱹᱰᱤ ᱜᱟᱱ ᱢᱮᱱᱟᱜ ᱠᱚᱣᱟ ᱥᱟᱱᱛᱟᱞᱤ ᱨᱚᱲ ᱠᱚ᱾ ᱱᱤᱨᱥᱟ ᱵᱤᱫᱷᱟᱱ ᱥᱚᱵᱷᱟ ᱨᱮ ᱟᱹᱰᱤ ᱜᱟᱱ ᱢᱮᱱᱟᱜ ᱠᱚᱣᱟ ᱥᱟᱱᱛᱟᱞᱤ ᱨᱚᱲ ᱠᱚ᱾ ᱵᱚᱠᱟᱨᱳ ᱨᱮ ᱟᱹᱰᱤ ᱜᱟᱱ ᱢᱮᱱᱟᱜ ᱠᱚᱣᱟ ᱥᱟᱱᱛᱟᱞᱤ ᱨᱚᱲ ᱠᱚ᱾ ᱚᱱᱟ ᱫᱚ ᱠᱚᱞᱦᱟᱱ ᱨᱮᱫᱚ ᱵᱟᱹᱱᱩᱜᱼᱟ, ᱚᱱᱟ ᱫᱚ ᱩᱛᱛᱚᱨᱤ ᱪᱷᱳᱴᱳᱱᱟᱜᱽᱯᱩᱨ ᱨᱮ ᱢᱮᱱᱟᱜᱼᱟ, ᱫᱚᱠᱠᱷᱤᱱᱤ ᱪᱷᱳᱴᱳᱱᱟᱜᱽᱯᱩᱨ ᱚᱱᱟ ᱮᱨᱤᱭᱟ ᱨᱮ ᱢᱮᱱᱟᱜᱼᱟ᱾ ᱚᱱᱟ ᱠᱚᱨᱮ ᱟᱹᱰᱤ ᱜᱟᱱ ᱠᱚ ᱨᱚᱲᱟ᱾ ᱡᱟᱦᱟᱸ ᱞᱩᱜᱩᱵᱩᱨᱩ ᱜᱷᱟᱱᱴᱟ ᱵᱟᱲᱤ ᱢᱮᱱᱟᱜᱼᱟ, ᱚᱱᱟ ᱫᱚ ᱠᱚᱞᱦᱟᱱ ᱨᱮᱫᱚ ᱵᱟᱹᱱᱩᱜᱼᱟ, ᱢᱮᱱᱠᱷᱟᱱ ᱚᱱᱟ ᱠᱚᱨᱮ ᱟᱵᱚᱨᱮᱱ ᱥᱟᱱᱛᱟᱞᱤ ᱯᱟᱹᱨᱥᱤ ᱨᱚᱲ ᱦᱚᱲ ᱟᱹᱰᱤ ᱜᱟᱱ ᱢᱮᱱᱟᱜ ᱠᱚᱣᱟ᱾ ᱟᱨ ᱥᱟᱱᱛᱟᱞᱤ ᱯᱟᱹᱨᱥᱤ ᱫᱚ ᱱᱚᱣᱟ ᱡᱷᱟᱲᱠᱷᱚᱸᱰ ᱯᱚᱱᱚᱛ ᱨᱮᱱᱟᱜ ᱯᱟᱹᱦᱤᱞ ᱵᱷᱟᱥᱟ ᱠᱟᱱᱟ, ᱯᱟᱹᱦᱤᱞ ᱞᱮᱝᱜᱩᱭᱮᱡᱽ ᱠᱟᱱᱟ, ᱡᱟᱦᱟᱸ ᱯᱟᱹᱨᱥᱤ ᱛᱮ ᱱᱚᱰᱮ ᱥᱟᱱᱟᱢ ᱠᱷᱚᱱ ᱡᱟᱹᱥᱛᱤ ᱠᱚ ᱨᱚᱲᱟ᱾ ᱦᱤᱱᱫᱤ ᱛᱟᱭᱚᱢ ᱫᱚᱥᱟᱨ ᱱᱚᱢᱵᱚᱨ ᱨᱮᱫᱚ ᱥᱟᱱᱛᱟᱞᱤ ᱯᱟᱹᱨᱥᱤ ᱜᱮ ᱦᱤᱡᱩᱜ ᱠᱟᱱᱟ᱾ ᱛᱚ ᱚᱱᱟ ᱤᱭᱟᱹᱛᱮ ᱱᱚᱣᱟ ᱥᱟᱱᱛᱟᱞᱤ ᱯᱟᱹᱨᱥᱤᱣᱟᱜ ᱯᱩᱨᱟᱹᱯᱩᱨᱤ ᱫᱟᱣᱮᱫᱟᱨᱤ ᱵᱮᱱᱟᱜ ᱠᱟᱱᱟ ᱡᱮ ᱱᱚᱣᱟ ᱥᱟᱱᱛᱟᱞᱤ ᱯᱟᱹᱨᱥᱤ ᱱᱚᱣᱟ ᱡᱷᱟᱲᱠᱷᱚᱸᱰ ᱯᱚᱱᱚᱛ ᱨᱮᱱᱟᱜ ᱨᱟᱡᱽ ᱯᱟᱹᱨᱥᱤ ᱵᱮᱱᱟᱣ ᱫᱟᱲᱮᱭᱟᱜᱼᱟ᱾ ᱢᱮᱱᱠᱷᱟᱱ ᱩᱱᱤ ᱰᱷᱚᱸᱲ ᱵᱤᱫᱷᱟᱭᱚᱠ ᱱᱚᱣᱟᱭ ᱢᱮᱱ ᱠᱟᱜᱼᱟ ᱡᱮ ᱱᱚᱰᱮ ᱫᱚ ᱥᱟᱱᱛᱟᱞᱤ ᱯᱟᱹᱨᱥᱤ ᱫᱚ ᱨᱟᱡᱽ ᱯᱟᱹᱨᱥᱤ ᱵᱟᱝ ᱵᱮᱱᱟᱣ ᱫᱟᱲᱮᱭᱟᱜᱼᱟ, ᱟᱹᱰᱤ ᱠᱚᱢ ᱦᱚᱲ ᱵᱚ ᱨᱚᱲᱮᱫᱼᱟ᱾ ᱚᱠᱟᱭᱮᱱ ᱛᱟᱢᱟ ᱟᱢᱟᱜ ᱱᱚᱞᱮᱡᱽ? ᱪᱮᱫ ᱟᱢᱮᱢ ᱵᱟᱰᱟᱭ ᱟᱠᱟᱫᱼᱟ ᱱᱚᱣᱟ ᱡᱷᱟᱲᱠᱷᱚᱸᱰ ᱯᱚᱱᱚᱛ ᱵᱟᱵᱚᱫ ᱛᱮ? ᱟᱹᱰᱤ ᱜᱟᱱ ᱦᱚᱲ ᱱᱚᱣᱟ ᱠᱚ ᱢᱮᱱᱟ, ᱩᱱᱤ ᱨᱮᱱ ᱥᱟᱯᱳᱨᱴᱟᱨ ᱱᱚᱣᱟ ᱠᱚ ᱢᱮᱱᱟ, ᱡᱷᱟᱲᱠᱷᱚᱸᱰ ᱢᱩᱠᱛᱤ ᱢᱳᱨᱪᱟ ᱥᱟᱯᱳᱨᱴᱟᱨ ᱱᱚᱣᱟ ᱠᱚ ᱢᱮᱱᱟ ᱡᱮ ᱟᱢᱟᱜ ᱫᱚ ᱪᱮᱫ ᱜᱮ ᱵᱟᱰᱟᱭ ᱵᱟᱹᱱᱩᱜ ᱛᱟᱢᱟ᱾ ᱱᱚᱣᱟ ᱡᱷᱟᱲᱠᱷᱚᱸᱰ ᱯᱚᱱᱚᱛ ᱨᱮᱫᱚ ᱡᱚᱛᱚ ᱯᱟᱹᱨᱥᱤᱣᱟᱜ ᱤᱡᱽᱡᱚᱛ ᱦᱩᱭᱩᱜ ᱪᱟᱹᱭ᱾ ᱦᱮᱸ, ᱤᱡᱽᱡᱚᱛ ᱦᱩᱭᱩᱜ ᱪᱟᱹᱭ᱾ ᱢᱮᱱᱠᱷᱟᱱ ᱡᱟᱦᱟᱸ ᱵᱟᱝᱜᱟᱞ ᱨᱮᱵᱚᱱ ᱧᱮᱞᱮᱜᱼᱟ, ᱵᱟᱝᱜᱟᱞ ᱨᱮ ᱮᱴᱟᱜ ᱯᱟᱹᱨᱥᱤ ᱢᱮᱱᱟᱜ ᱜᱮᱭᱟ, ᱢᱮᱱᱠᱷᱟᱱ ᱚᱸᱰᱮ ᱵᱟᱝᱜᱟᱞᱤ ᱨᱟᱡᱽ ᱯᱟᱹᱨᱥᱤ ᱠᱚ ᱵᱮᱱᱟᱣ ᱠᱟᱜᱼᱟ᱾ ᱚᱱᱠᱟᱜᱮ ᱟᱨᱦᱚᱸ ᱡᱟᱦᱟᱸ ᱩᱲᱤᱥᱥᱟ ᱨᱮ ᱮᱴᱟᱜ ᱯᱟᱹᱨᱥᱤ ᱪᱮᱫ ᱵᱟᱹᱱᱩᱜᱼᱟ? ᱥᱟᱱᱛᱟᱞᱤ ᱵᱟᱹᱱᱩᱜᱼᱟ, ᱢᱮᱱᱠᱷᱟᱱ ᱩᱲᱤᱭᱟ ᱚᱸᱰᱮ ᱨᱟᱡᱽ ᱯᱟᱹᱨᱥᱤ ᱠᱚ ᱵᱮᱱᱟᱣ ᱠᱟᱜᱼᱟ᱾ ᱛᱚ ᱵᱟᱝᱞᱟ ᱢᱟ ᱵᱟᱝᱜᱟᱞ ᱨᱮ, ᱯᱚᱥᱪᱤᱢ ᱵᱟᱝᱜᱟᱞ ᱨᱮ ᱨᱟᱡᱽ ᱯᱟᱹᱨᱥᱤ ᱢᱮᱱᱟᱜ ᱜᱮ, ᱩᱲᱤᱭᱟ ᱦᱚᱸ ᱩᱲᱤᱥᱥᱟ ᱨᱮ ᱨᱟᱡᱽ ᱯᱟᱹᱨᱥᱤ ᱢᱮᱱᱟᱜ ᱜᱮ᱾ ᱛᱚ ᱥᱟᱱᱛᱟᱞᱤ ᱫᱚ ᱡᱷᱟᱲᱠᱷᱚᱸᱰ ᱨᱮ ᱨᱟᱡᱽ ᱯᱟᱹᱨᱥᱤ ᱵᱮᱱᱟᱜ ᱢᱟ, ᱮᱴᱟᱜ ᱯᱟᱹᱨᱥᱤ ᱨᱮᱱᱟᱜ ᱦᱚᱸ ᱢᱟᱱ ᱤᱡᱽᱡᱚᱛ ᱫᱚ ᱛᱟᱦᱮᱱ ᱜᱮᱭᱟ᱾ ᱪᱤᱠᱟᱹᱛᱮ ᱢᱟᱱ ᱤᱡᱽᱡᱚᱛ ᱵᱟᱝ ᱛᱟᱦᱮᱱᱟ? ᱟᱨ ᱱᱚᱣᱟ ᱟᱵᱚ ᱵᱚᱱ ᱢᱮᱱᱮᱜᱼᱟ, ᱪᱮᱫᱟᱜ ᱥᱮ ᱮᱴᱟᱜ ᱯᱟᱹᱨᱥᱤ ᱨᱚᱲ ᱦᱚᱲ ᱦᱚᱸ ᱢᱮᱱᱟᱜ ᱠᱚᱣᱟ, ᱚᱱᱟ ᱤᱭᱟᱹᱛᱮ ᱦᱤᱱᱫᱤ ᱥᱟᱶ ᱥᱟᱶᱛᱮ ᱥᱟᱱᱛᱟᱞᱤ ᱨᱟᱡᱽ ᱯᱟᱹᱨᱥᱤ ᱵᱮᱱᱟᱜ ᱢᱟ᱾ ᱟᱨ ᱱᱚᱣᱟ ᱥᱚᱢᱵᱷᱚᱵ ᱜᱮᱭᱟ, ᱯᱩᱨᱟᱹᱯᱩᱨᱤ ᱥᱚᱢᱵᱷᱚᱵ ᱜᱮᱭᱟ, ᱯᱩᱨᱟᱹᱯᱩᱨᱤ ᱱᱚᱰᱮ ᱦᱩᱭ ᱫᱟᱲᱮᱜ ᱜᱮᱭᱟ᱾ ᱢᱮᱱᱠᱷᱟᱱ ᱩᱱᱤ ᱰᱷᱚᱸᱲ ᱵᱤᱫᱷᱟᱭᱚᱠ ᱦᱚᱲ ᱠᱟᱱ ᱜᱮᱭᱟᱭ, ᱢᱮᱱᱠᱷᱟᱱ ᱰᱷᱚᱸᱲ ᱵᱤᱫᱷᱟᱭᱚᱠ ᱤᱧ ᱢᱮᱛᱟᱭ ᱠᱟᱱᱟ, ᱡᱟᱦᱟᱸᱭ ᱫᱚ ᱨᱟᱢᱫᱟᱥ ᱥᱚᱨᱮᱱ, ᱱᱤᱛᱚᱜ ᱥᱤᱪᱪᱷᱟ ᱢᱚᱱᱛᱨᱤ ᱦᱚᱸᱠᱚ ᱵᱮᱱᱟᱣ ᱟᱠᱟᱫᱮᱭᱟ᱾ ᱢᱮᱱᱠᱷᱟᱱ ᱩᱱᱤ ᱱᱚᱣᱟ ᱠᱟᱛᱷᱟᱭ ᱢᱮᱱ ᱠᱟᱜᱼᱟ ᱡᱮ ᱥᱟᱱᱛᱟᱞᱤ ᱯᱟᱹᱨᱥᱤ ᱨᱟᱡᱽ ᱯᱟᱹᱨᱥᱤ ᱵᱟᱝ ᱦᱩᱭ ᱫᱟᱲᱮᱭᱟᱜᱼᱟ᱾ ᱪᱮᱫᱟᱜ ᱵᱟᱝ ᱦᱩᱭ ᱫᱟᱲᱮᱭᱟᱜᱼᱟ? ᱮᱠᱫᱚᱢ ᱦᱩᱭ ᱫᱟᱲᱮᱭᱟᱜᱼᱟ, ᱡᱟᱹᱨᱩᱲ ᱦᱩᱭ ᱫᱟᱲᱮᱭᱟᱜᱼᱟ, ᱢᱮᱱᱠᱷᱟᱱ ᱟᱯᱮᱭᱟᱜ ᱤᱪᱪᱷᱟ ᱥᱚᱠᱛᱤ ᱦᱩᱭᱩᱜ ᱪᱟᱹᱭ, ᱟᱯᱮᱭᱟᱜ ᱢᱚᱱᱮ ᱦᱩᱭᱩᱜ ᱪᱟᱹᱭ, ᱱᱩᱭ ᱥᱚᱨᱠᱟᱨᱟᱜ ᱢᱚᱱᱮ ᱦᱩᱭᱩᱜ ᱪᱟᱹᱭ ᱡᱮ ᱤᱧ ᱨᱟᱡᱽ ᱯᱟᱹᱨᱥᱤᱧ ᱵᱮᱱᱟᱣᱟ᱾ ᱟᱯᱮ ᱱᱚᱣᱟ ᱮᱠᱫᱚᱢ ᱯᱩᱨᱟᱹ ᱠᱮᱴᱮᱡ ᱵᱷᱟᱵᱽᱛᱮ ᱨᱟᱠᱟᱵ ᱪᱮ ᱠᱟᱛᱷᱟ, ᱢᱮᱱᱠᱷᱟᱱ ᱡᱷᱟᱲᱠᱷᱚᱸᱰ ᱢᱩᱠᱛᱤ ᱢᱳᱨᱪᱟ ᱨᱮᱱ ᱡᱟᱦᱟᱸ ᱛᱤᱱᱟᱹᱜ ᱞᱤᱰᱟᱨᱥ ᱢᱮᱱᱟᱜ ᱯᱮᱭᱟ, ᱱᱚᱣᱟ ᱵᱟᱯᱮ ᱨᱟᱠᱟᱵ ᱮᱫᱟ ᱠᱮᱴᱮᱡ ᱵᱷᱟᱵᱽᱛᱮ ᱡᱮ ᱥᱟᱱᱛᱟᱞᱤ ᱯᱟᱹᱨᱥᱤ ᱨᱟᱡᱽ ᱯᱟᱹᱨᱥᱤ ᱞᱮ ᱵᱮᱱᱟᱣᱟ᱾ ᱯᱟᱹᱦᱤᱞ ᱨᱟᱡᱽ ᱯᱟᱹᱨᱥᱤ, ᱮᱱᱠᱟ ᱢᱟ ᱨᱟᱡᱽ ᱯᱟᱹᱨᱥᱤ ᱢᱮᱱᱟᱜ ᱜᱮ, ᱢᱤᱫᱴᱮᱱ ᱱᱚᱣᱟ ᱦᱚᱸ ᱠᱚᱢᱮᱱᱴ ᱠᱟᱛᱮ ᱞᱟᱹᱭ ᱠᱟᱜ ᱛᱟᱵᱚᱱᱟ ᱡᱮ ᱨᱟᱡᱽ ᱯᱟᱹᱨᱥᱤ ᱠᱟᱱ ᱜᱮᱭᱟ, ᱢᱮᱱᱠᱷᱟᱱ ᱯᱟᱹᱦᱤᱞ ᱨᱟᱡᱽ ᱯᱟᱹᱨᱥᱤ ᱡᱚᱠᱷᱚᱱ ᱫᱷᱟᱹᱵᱤᱡ ᱱᱚᱣᱟ ᱡᱷᱟᱲᱠᱷᱚᱸᱰ ᱯᱚᱱᱚᱛ ᱨᱮ ᱯᱟᱹᱦᱤᱞ ᱨᱟᱡᱽ ᱯᱟᱹᱨᱥᱤ ᱥᱟᱱᱛᱟᱞᱤ ᱵᱟᱝ ᱵᱮᱱᱟᱜᱼᱟ, ᱛᱚ ᱱᱚᱣᱟ ᱟᱹᱫᱤᱵᱟᱹᱥᱤ ᱯᱚᱱᱚᱛ ᱪᱤᱠᱟᱹᱛᱮᱢ ᱢᱮᱱ ᱫᱟᱲᱮᱭᱟᱜᱼᱟ? ᱟᱹᱫᱤᱵᱟᱹᱥᱤ ᱯᱚᱱᱚᱛ ᱨᱮ ᱟᱹᱫᱤᱵᱟᱹᱥᱤ ᱯᱟᱹᱨᱥᱤ ᱨᱟᱡᱽ ᱯᱟᱹᱨᱥᱤ ᱛᱟᱦᱮᱱᱟ, ᱛᱚᱵᱮ ᱜᱮ ᱟᱢᱮᱢ ᱢᱮᱱᱟ ᱡᱮ ᱱᱚᱣᱟ ᱟᱹᱫᱤᱵᱟᱹᱥᱤ ᱯᱟᱹᱨᱥᱤ ᱠᱟᱱᱟ ᱥᱮ ᱟᱹᱫᱤᱵᱟᱹᱥᱤ ᱯᱚᱱᱚᱛ ᱠᱟᱱᱟ᱾ ᱟᱹᱫᱤᱵᱟᱹᱥᱤ ᱯᱚᱱᱚᱛ ᱢᱮᱱᱛᱮ ᱟᱹᱰᱤ ᱢᱚᱡᱽ ᱛᱮ ᱩᱨᱩᱢᱚᱜᱼᱟ᱾ ᱟᱨ ᱮᱴᱟᱜ ᱯᱟᱹᱨᱥᱤ ᱨᱮᱱᱟᱜ ᱦᱚᱸ ᱢᱟᱱᱚᱛ ᱫᱚ ᱛᱟᱦᱮᱱ ᱜᱮᱭᱟ᱾ ᱡᱮᱢᱚᱱ ᱮᱴᱟᱜ ᱯᱚᱱᱚᱛ ᱨᱮ, ᱡᱮᱢᱚᱱ ᱟᱥᱟᱢ ᱨᱮ ᱟᱥᱢᱤᱭᱟ ᱠᱟᱱᱟ ᱚᱸᱰᱮᱱᱟᱜ ᱨᱟᱡᱽ ᱯᱟᱹᱨᱥᱤ, ᱢᱮᱱᱠᱷᱟᱱ ᱥᱟᱱᱛᱟᱞᱤ ᱨᱮᱱᱟᱜ ᱦᱚᱸ ᱢᱟᱱᱚᱛ ᱢᱮᱱᱟᱜᱼᱟ᱾ ᱛᱚ ᱚᱱᱠᱟ ᱜᱮ ᱱᱚᱣᱟ ᱥᱟᱱᱛᱟᱞᱤ ᱥᱮ ᱟᱵᱚ ᱟᱹᱫᱤᱵᱟᱹᱥᱤ ᱯᱟᱹᱨᱥᱤ ᱡᱩᱫᱤ ᱵᱚᱱ ᱨᱟᱠᱟᱵ ᱥᱟᱱᱟᱭᱮᱫ ᱵᱚᱱᱟ, ᱢᱤᱫᱴᱮᱱ ᱢᱟᱱᱚᱛ ᱡᱟᱭᱜᱟ ᱨᱮ ᱤᱫᱤ ᱥᱟᱱᱟᱭᱮᱫ ᱵᱚᱱᱟ, ᱛᱚ ᱟᱹᱫᱤᱵᱟᱹᱥᱤ ᱯᱟᱹᱨᱥᱤ ᱡᱟᱦᱟᱸᱴᱟᱜ ᱜᱮ ᱢᱤᱫᱴᱮᱱ ᱱᱚᱰᱮᱱᱟᱜ ᱨᱟᱡᱽ ᱯᱟᱹᱨᱥᱤ ᱵᱮᱱᱟᱣ ᱞᱟᱹᱠᱛᱤ ᱠᱟᱱ ᱜᱮᱭᱟ᱾ ᱟᱨ ᱡᱟᱦᱟᱸᱴᱟᱜ ᱫᱚ ᱚᱠᱟᱴᱟᱜ, ᱡᱟᱦᱟᱸᱴᱟᱜ ᱥᱟᱱᱟᱢ ᱠᱷᱚᱱ ᱡᱟᱹᱥᱛᱤ ᱠᱚ ᱨᱚᱲᱮᱫᱼᱟ, ᱟᱨ ᱥᱟᱱᱛᱟᱞᱤ ᱯᱟᱹᱨᱥᱤ ᱱᱚᱣᱟ ᱡᱷᱟᱲᱠᱷᱚᱸᱰ ᱯᱚᱱᱚᱛ ᱨᱮ ᱥᱟᱱᱟᱢ ᱠᱷᱚᱱ ᱡᱟᱹᱥᱛᱤ ᱠᱚ ᱨᱚᱲᱮᱫᱼᱟ, ᱚᱱᱟ ᱤᱭᱟᱹᱛᱮ ᱱᱚᱣᱟ ᱯᱟᱹᱨᱥᱤ ᱫᱚ ᱱᱚᱰᱮᱱᱟᱜ ᱨᱟᱡᱽ ᱯᱟᱹᱨᱥᱤ ᱡᱟᱹᱨᱩᱲ ᱵᱮᱱᱟᱣ ᱞᱟᱹᱠᱛᱤ ᱠᱟᱱᱟ᱾ ᱟᱨ ᱦᱩᱭᱩᱜ ᱜᱮᱭᱟ᱾ ᱜᱤᱨᱤᱰᱤ ᱫᱚ ᱱᱚᱣᱟ ᱥᱟᱱᱛᱟᱞ ᱯᱟᱨᱜᱟᱱᱟ ᱨᱮᱦᱚᱸ ᱵᱟᱹᱱᱩᱜᱼᱟ, ᱟᱨ ᱚᱱᱟ ᱥᱟᱶᱛᱮ ᱜᱤᱨᱤᱰᱤ ᱫᱚ ᱠᱚᱞᱦᱟᱱ ᱨᱮᱦᱚᱸ ᱵᱟᱹᱱᱩᱜᱼᱟ, ᱢᱮᱱᱠᱷᱟᱱ ᱜᱤᱨᱤᱰᱤ ᱠᱚᱨᱮ ᱯᱩᱨᱟᱹ ᱠᱚ ᱨᱚᱲᱟ ᱥᱟᱱᱛᱟᱞᱤ᱾ ᱪᱮᱫ ᱮᱢ ᱵᱩᱡᱷᱟᱹᱣᱮᱫᱼᱟ? ᱛᱚ ᱱᱚᱣᱟ ᱜᱮ, ᱩᱱᱤ ᱵᱟᱵᱚᱫ ᱛᱮᱜᱮ ᱵᱷᱤᱰᱤᱭᱳ ᱫᱚ ᱛᱟᱦᱮᱸ ᱠᱟᱱᱟ, ᱡᱟᱦᱟᱸᱭ ᱫᱚ ᱨᱟᱢᱫᱟᱥ ᱥᱚᱨᱮᱱ, ᱢᱤᱫᱴᱮᱱ ᱟᱵᱚ ᱟᱹᱫᱤᱵᱟᱹᱥᱤ ᱵᱤᱫᱷᱟᱭᱚᱠ ᱠᱤ ᱜᱷᱟᱴᱥᱤᱞᱟ ᱵᱤᱫᱷᱟᱱᱥᱚᱵᱷᱟ ᱪᱷᱮᱛᱨᱚ ᱠᱟᱱᱟᱭ, ᱱᱤᱛ ᱥᱤᱪᱪᱷᱟ ᱢᱚᱱᱛᱨᱤ ᱦᱚᱸᱠᱚ ᱵᱮᱱᱟᱣ ᱟᱠᱟᱫᱮᱭᱟ᱾ ᱩᱱᱤ ᱯᱚᱛᱨᱚᱠᱟᱨ ᱴᱷᱮᱱ ᱱᱚᱣᱟ ᱠᱟᱛᱷᱟᱭ ᱢᱮᱱ ᱠᱟᱜᱼᱟ ᱡᱮ ᱥᱟᱱᱛᱟᱞᱤ ᱯᱟᱹᱨᱥᱤ ᱫᱚ ᱨᱟᱡᱽ ᱯᱟᱹᱨᱥᱤ ᱵᱟᱵᱚᱱ ᱵᱮᱱᱟᱣ ᱫᱟᱲᱮᱭᱟᱜᱼᱟ, ᱟᱹᱰᱤ ᱠᱚᱢ ᱦᱚᱲ ᱠᱚ ᱨᱚᱲ ᱛᱟᱦᱮᱱᱟ᱾ ᱢᱮᱱᱠᱷᱟᱱ ᱩᱱᱤᱧ ᱢᱮᱛᱟᱭᱟ, ᱟᱹᱰᱤ ᱡᱟᱹᱥᱛᱤ ᱦᱚᱲ ᱠᱚ ᱨᱚᱲ ᱛᱟᱦᱮᱱᱟ, ᱟᱹᱰᱤ ᱡᱟᱹᱥᱛᱤ ᱦᱚᱲ ᱠᱚ ᱨᱚᱲ ᱛᱟᱦᱮᱱᱟ ᱱᱚᱣᱟ᱾ ᱢᱟᱱᱮ ᱱᱚᱣᱟ ᱡᱷᱟᱲᱠᱷᱚᱸᱰ ᱯᱚᱱᱚᱛ ᱨᱮ ᱦᱤᱱᱫᱤ ᱛᱟᱭᱚᱢ ᱫᱚ ᱱᱚᱣᱟ ᱜᱮ ᱥᱟᱱᱟᱢ ᱠᱷᱚᱱ ᱡᱟᱹᱥᱛᱤ ᱠᱚ ᱨᱚᱲ ᱛᱟᱦᱮᱱᱟ᱾ ᱟᱨ ᱱᱚᱣᱟ ᱨᱟᱡᱽ ᱯᱟᱹᱨᱥᱤ ᱵᱮᱱᱟᱣ ᱫᱟᱲᱮᱭᱟᱜ ᱜᱮᱭᱟᱵᱚᱱ᱾ ᱟᱨ ᱮᱠᱮᱱ ᱠᱚᱞᱦᱟᱱ ᱟᱨ ᱥᱟᱱᱛᱟᱞ ᱯᱟᱨᱜᱟᱱᱟ ᱨᱮᱫᱚ ᱵᱟᱠᱚ ᱨᱚᱲᱮᱫᱼᱟ, ᱩᱛᱛᱚᱨᱤ ᱪᱷᱳᱴᱱᱟᱜᱽᱯᱩᱨ ᱟᱨ ᱫᱚᱠᱠᱷᱤᱱ ᱪᱷᱳᱴᱱᱟᱜᱽᱯᱩᱨ ᱨᱮᱦᱚᱸ ᱟᱹᱰᱤ ᱜᱟᱱ ᱠᱚ ᱨᱚᱲ ᱛᱟᱦᱮᱱᱟ᱾ ᱛᱚᱵᱮ ᱴᱷᱤᱠ ᱜᱮᱭᱟ, ᱱᱚᱣᱟ ᱜᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱚᱠᱟ ᱞᱮᱠᱟ ᱯᱮ ᱵᱩᱡᱷᱟᱹᱣ ᱠᱮᱫᱟ ᱚᱱᱟ ᱠᱚᱢᱮᱱᱴ ᱠᱟᱛᱮ ᱞᱟᱹᱭ ᱯᱮ, ᱟᱨ ᱡᱩᱫᱤ ᱟᱯᱮ ᱨᱟᱹᱜᱤ ᱯᱮ ᱵᱩᱡᱷᱟᱹᱣ ᱠᱮᱫᱟ ᱛᱚ ᱚᱱᱟ ᱦᱚᱸ ᱟᱯᱮ ᱠᱚᱢᱮᱱᱴ ᱛᱟᱞᱟᱛᱮ ᱨᱩᱦᱮᱫᱤᱧ ᱛᱟᱵᱚᱱ ᱯᱮ᱾ ᱟᱨ ᱟᱯᱮ ᱪᱮᱫ ᱯᱮ ᱦᱩᱫᱤᱥᱮᱜᱼᱟ ᱚᱱᱟ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾